ଆଦିବାସୀ ମହିଳାକୁ ଧର୍ଷଣ କରି ମାରିଦେବା ଶାହରୁଖ ହୁସେନକୁ ଫାଶୀ ଦଣ୍ଡ ଦିଆଯାଉ ଆମର ଦାବି। ଶାହରୁଖ ହୁସେନ ମୁର୍ଦାବାଦ। ସଲମାନ ଅନସାରୀ ମୁର୍ଦାବାଦ। ଆଦିବାସୀ ନେତା ପୂର୍ବ ସାଂସଦ ସାଲଖାନ ମୁର୍ମୁ ଜିନ୍ଦାବାଦ। ଜିନ୍ଦାବାଦ, ଜିନ୍ଦାବାଦ। ଆଦିବାସୀ ନେତା ପୂର୍ବତନ ସାଂସଦ ସାଲଖାନ ମୁର୍ମୁ ଜିନ୍ଦାବାଦ। ଜିନ୍ଦାବାଦ, ଜିନ୍ଦାବାଦ। ଶାହରୁଖ ହୁସେନ ମୁର୍ଦାବାଦ। ମୁର୍ଦାବାଦ, ମୁର୍ଦାବାଦ। ଶାହରୁଖ ହୁସେନ ମୁର୍ଦାବାଦ। ମୁର୍ଦାବାଦ, ମୁର୍ଦାବାଦ। ସଲମାନ ଅନସାରୀ ମୁର୍ଦାବାଦ। ମୁର୍ଦାବାଦ, ମୁର୍ଦାବାଦ। ସୀମା ପାତ୍ର ମୁର୍ଦାବାଦ। ମୁର୍ଦାବାଦ, ମୁର୍ଦାବାଦ। ଏହି ତିନି ଅପରାଧୀକୁ କଠୋର ଦଣ୍ଡ ଦିଆଯାଉ। ଦିଆଯାଉ, ଦିଆ। ସଲମାନ ଅନସାରୀ ମୁର୍ଦାବାଦ। ମୁର୍ଦାବାଦ, ମୁର୍ଦାବାଦ। ସୀମା ପାତ୍ର ମୁର୍ଦାବାଦ। ମୁର୍ଦାବାଦ, ମୁର୍ଦାବାଦ। ଜିନ୍ଦାବାଦ, ଜିନ୍ଦାବାଦ। ᱟᱹᱞᱤᱧ ᱡᱤᱛᱮᱱᱫᱨᱚᱱᱟᱛᱷ ᱦᱮᱢᱵᱨᱚᱢ, ᱟᱹᱫᱤᱵᱟᱹᱥᱤ ᱥᱮᱸᱜᱮᱞ ᱚᱵᱷᱤᱡᱟᱱ ᱵᱟᱨᱤᱯᱚᱫᱟ ᱡᱳᱱᱟᱞ ᱵᱷᱟᱭᱤᱥ ᱯᱨᱮᱥᱤᱰᱮᱱᱴ᱾ ᱛᱚ ᱛᱮᱦᱮᱧ ᱱᱚᱣᱟ ᱵᱤᱞᱟᱯᱟᱲ ᱥᱟᱢᱱᱟ ᱨᱮ ᱱᱚᱜᱼᱚᱭ ᱫᱷᱟᱨᱱᱟ ᱞᱮ ᱮᱢ ᱠᱮᱜᱼᱟ ᱟᱨ ᱠᱩᱥ ᱯᱩᱛᱚᱞᱤᱠᱟ, ᱵᱩᱥᱩᱵ ᱯᱩᱛᱞᱟᱹ ᱫᱚᱦᱚᱱ ᱠᱮᱜᱼᱟ ᱞᱮ᱾ ᱛᱚ ᱱᱚᱣᱟ ᱠᱷᱟᱹᱛᱤᱨ ᱡᱮ ᱟᱵᱚᱨᱤᱱ ᱢᱚᱦᱤᱞᱟ, ᱢᱟᱱᱮ ᱛᱤᱨᱞᱟᱹ ᱦᱚᱯᱚᱱ ᱠᱚ ᱯᱮ ᱦᱚᱲ ᱠᱚ ᱜᱚᱡ ᱦᱚᱪᱚ ᱟᱠᱟᱱᱟ, ᱟᱵᱚᱨᱤᱱ ᱥᱟᱞᱟᱜ ᱢᱤᱫᱴᱟᱝ ᱫᱚ ᱫᱤᱠᱩ ᱠᱟᱱᱟᱭ᱾ ᱛᱚ ᱢᱚᱦᱤᱞᱟ ᱵᱤᱨᱳᱫᱷᱤ ᱢᱟᱱᱥᱤᱠᱚᱛᱟ ᱡᱮᱦᱮᱛᱩ ᱫᱤᱥᱚᱢ ᱨᱮ ᱪᱟᱹᱞᱩᱜ ᱠᱟᱱᱟ, ᱚᱱᱟ ᱠᱷᱟᱹᱛᱤᱨ ᱥᱚᱨᱠᱟᱨ ᱴᱷᱮᱱ, ᱥᱚᱨᱠᱟᱨ ᱡᱟᱜᱟᱣᱮ ᱞᱟᱹᱜᱤᱫ ᱛᱮ ᱟᱵᱚ ᱡᱤᱞᱟᱯᱟᱲ ᱯᱨᱚᱛᱮᱠ ᱨᱟᱡᱽᱡᱚ ᱨᱮᱱᱟᱜ, ᱢᱟᱱᱮ ᱵᱤᱦᱟᱨ, ᱵᱮᱝᱜᱚᱞ, ᱟᱥᱟᱢ, ᱳᱰᱤᱥᱟ, ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩᱣᱟᱜ ᱟᱹᱭᱩᱨ ᱛᱮ ᱯᱟᱸᱪ ᱨᱟᱡᱽ ᱨᱮᱱᱟᱜ ᱡᱚᱛᱚ ᱰᱤᱥᱴᱨᱤᱠᱴ ᱦᱮᱰᱠᱩᱣᱟᱴᱟᱨ ᱨᱮ ᱛᱮᱦᱮᱧ ᱰᱤᱥᱴᱨᱤᱠᱴ DM ᱢᱟᱨᱯᱷᱚᱛ ᱵᱟᱝ ᱠᱚᱞᱮᱠᱴᱚᱨ ᱢᱟᱫᱽᱫᱷᱚᱢ ᱛᱮ ᱢᱚᱦᱟᱢᱚᱦᱤᱢ ᱨᱟᱥᱴᱨᱚᱯᱚᱛᱤ ᱴᱷᱮᱱ ᱟᱞᱮ ᱫᱟᱹᱵᱤ ᱥᱟᱠᱟᱢ ᱞᱮ ᱥᱟᱢᱟᱝ ᱠᱮᱜᱼᱟ, ᱥᱚᱫᱚᱨ ᱠᱮᱜᱼᱟ ᱞᱮ ᱡᱮ ᱱᱩᱠᱩ ᱯᱮ ᱦᱚᱲ ᱚᱯᱨᱟᱫᱷᱤ ᱟᱨᱢᱟᱱ ᱟᱱᱥᱟᱨᱤ ᱟᱨ ᱥᱤᱢᱟ ᱯᱟᱛᱨᱟ, ᱥᱟᱦᱨᱩᱠᱷ ᱦᱩᱥᱮᱱ, ᱱᱩᱠᱩ ᱫᱚ ᱠᱚᱲᱟ ᱠᱷᱚᱱ ᱠᱚᱲᱟ ᱥᱟᱡᱟ ᱠᱚ ᱧᱟᱢ ᱢᱟ, ᱫᱚᱱᱰᱚ ᱠᱚ ᱧᱟᱢ ᱢᱟ᱾ ᱡᱮᱦᱮᱛᱩ ᱥᱟᱫᱷᱤᱱᱚᱛᱟ ᱨᱮ 75 ᱵᱚᱨᱥᱚ ᱦᱩᱭᱱᱟ, ᱱᱤᱛᱚᱜ ᱦᱚᱸ ᱢᱚᱦᱤᱞᱟ ᱠᱚ, ᱛᱤᱨᱞᱟᱹ ᱦᱚᱯᱚᱱ ᱠᱚ ᱟᱵᱚ ᱱᱚᱣᱟ ᱵᱟᱧᱪᱟᱣ ᱞᱟᱹᱜᱤᱫ ᱥᱩᱵᱤᱫᱷᱟ ᱥᱩᱡᱳᱜᱽ ᱵᱟᱠᱚ ᱧᱟᱢ ᱫᱟᱲᱮᱭᱟᱜ ᱠᱟᱱᱟ, ᱟᱱᱟᱴ ᱮᱴᱠᱮᱴᱚᱬᱮ ᱨᱮ ᱢᱮᱱᱟᱜ ᱠᱚᱣᱟ, ᱱᱟᱦᱟᱪᱟᱨ ᱨᱮ ᱢᱮᱱᱟᱜ ᱠᱚᱣᱟ᱾ ᱵᱷᱚᱵᱤᱥᱥᱚᱛ ᱨᱮ ᱱᱚᱝᱠᱟ ᱱᱟᱦᱟᱪᱟᱨ ᱟᱞᱚ ᱦᱩᱭᱩᱜ ᱢᱟ, ᱚᱱᱟ ᱠᱷᱟᱹᱛᱤᱨ ᱱᱩᱠᱩ ᱯᱮ ᱦᱚᱲ ᱚᱯᱚᱨᱟᱫᱷᱤ ᱫᱚ ᱠᱚᱴᱷᱳᱨ ᱠᱷᱚᱱ ᱠᱚᱴᱷᱳᱨ ᱫᱚᱱᱰᱚ ᱠᱚ ᱧᱟᱢ ᱢᱟ, ᱟᱨ ᱡᱟᱦᱟᱸᱭ ᱠᱚ ᱢᱚᱰᱚᱨ ᱟᱠᱟᱫ ᱠᱚᱣᱟ ᱩᱱᱠᱩ ᱫᱚ ᱯᱷᱟᱸᱥᱤ ᱫᱚᱱᱰᱚ ᱠᱤᱱ ᱧᱟᱢ ᱢᱟ᱾ ᱱᱚᱣᱟ ᱜᱮ ᱟᱞᱮ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱠᱷᱚᱱ ᱟᱞᱮ ᱫᱟᱹᱵᱤ ᱥᱟᱠᱟᱢ ᱞᱮ ᱥᱟᱯᱲᱟᱣ ᱠᱮᱜᱼᱟ ᱨᱟᱥᱴᱨᱚᱯᱚᱛᱤ ᱴᱷᱮᱱ᱾ ᱥᱚᱞᱢᱟᱱ ᱟᱱᱥᱟᱨᱤ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱥᱤᱢᱟ ᱯᱟᱛᱨᱟ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱮᱭ ᱛᱤᱱᱚ ᱚᱯᱚᱨᱟᱫᱷᱤ᱾ ᱡᱚᱦᱟᱨ᱾ ᱟᱞᱮ ᱱᱚᱜᱼᱚᱭ ᱛᱮᱦᱮᱧ ᱳᱰᱤᱥᱟ ᱯᱚᱱᱚᱛ ᱢᱚᱭᱩᱨᱵᱷᱚᱸᱡᱽ ᱡᱤᱞᱟ ᱨᱮᱱᱟᱜ ᱡᱤᱞᱟ ᱢᱩᱠᱷᱭᱟᱞᱚᱭ ᱨᱮ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱠᱟᱨᱡᱚᱠᱚᱨᱛᱟ, ᱱᱮᱛᱟ, ᱱᱚᱰᱮ ᱟᱹᱰᱤ ᱥᱟᱸᱜᱮ ᱡᱟᱣᱨᱟ ᱢᱮᱱᱟᱜ ᱞᱮᱭᱟ᱾ ᱟᱫᱚ ᱛᱮᱦᱮᱧ ᱱᱚᱰᱮ ᱟᱹᱫᱤᱵᱟᱹᱥᱤ ᱥᱮᱸᱜᱮᱞ ᱚᱵᱷᱤᱡᱟᱱ ᱨᱤᱱᱤᱡ ᱡᱟᱦᱟᱸᱭ ᱟᱹᱭᱩᱨᱤᱭᱟᱹ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩᱣᱟᱜ ᱫᱤᱥᱟᱹ ᱩᱫᱩᱜ ᱛᱮ ᱵᱷᱟᱨᱚᱛ ᱨᱮᱱᱟᱜ ᱢᱚᱬᱮ ᱯᱚᱱᱚᱛ ᱨᱮ ᱵᱤᱦᱟᱨ, ᱵᱮᱝᱜᱚᱞ, ᱟᱥᱟᱢ, ᱳᱰᱤᱥᱟ ᱟᱨ ᱡᱷᱟᱲᱠᱷᱚᱸᱰ᱾ ᱟᱫᱚ ᱛᱮᱦᱮᱧ ᱱᱚᱜᱼᱚᱭ ᱟᱵᱚ ᱥᱳᱥᱟᱞ ᱢᱤᱰᱤᱭᱟ ᱠᱚᱨᱮ ᱵᱚᱱ ᱧᱮᱞᱮᱫ ᱠᱚ, ᱡᱟᱦᱟᱸ ᱟᱵᱚᱨᱮᱱ ᱟᱹᱫᱤᱵᱟᱹᱥᱤ ᱛᱤᱨᱞᱟᱹ ᱪᱮᱛᱟᱱ ᱨᱮ ᱱᱟᱦᱟᱪᱟᱨ ᱥᱟᱶᱛᱮ ᱡᱤᱣᱤ ᱱᱟᱥᱟᱣ ᱨᱮᱱᱟᱜ ᱠᱟᱹᱢᱤᱦᱚᱨᱟ ᱡᱟᱦᱟᱸ ᱵᱮᱵᱟᱹᱲᱤᱡ ᱪᱟᱞᱟᱜ ᱠᱟᱱᱟ, ᱟᱫᱚ ᱱᱚᱣᱟ ᱢᱟᱢᱞᱟ ᱨᱮ ᱛᱮᱦᱮᱧ ᱟᱵᱚ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱ ᱢᱚᱬᱮ ᱯᱚᱱᱚᱛ ᱨᱮᱱᱟᱜ ᱡᱤᱞᱟ ᱢᱩᱠᱷᱭᱟᱞᱚᱭ ᱨᱮ ᱟᱵᱚ ᱨᱟᱥᱴᱨᱚᱯᱚᱛᱤ ᱴᱷᱮᱱ ᱫᱟᱹᱵᱤ ᱥᱟᱠᱟᱢ ᱵᱚᱱ ᱮᱢ ᱠᱮᱜᱼᱟ ᱡᱮ ᱱᱩᱠᱩ ᱡᱟᱦᱟᱸᱭ ᱛᱤᱨᱞᱟᱹ ᱪᱮᱛᱟᱱ ᱨᱮ ᱛᱮᱦᱮᱧ ᱵᱮᱵᱟᱹᱲᱤᱡ ᱠᱟᱛᱮ ᱠᱚ ᱜᱚᱡ ᱟᱠᱟᱫ ᱠᱚᱣᱟ, ᱵᱟᱝ ᱠᱚ ᱵᱮᱵᱟᱹᱲᱤᱡ ᱟᱠᱟᱫ, ᱩᱱᱠᱩ ᱟᱠᱚᱣᱟᱜ ᱜᱷᱟᱨᱚᱸᱡᱽ ᱨᱤᱱ ᱦᱚᱲ 1 ᱠᱳᱴᱤ ᱠᱟᱛᱮ ᱜᱚᱲᱚ ᱥᱚᱦᱚᱫ ᱠᱚ ᱧᱟᱢ ᱢᱟ᱾ ᱟᱨ ᱡᱟᱦᱟᱸᱭ ᱛᱮᱦᱮᱧ ᱱᱩᱠᱩ ᱪᱮᱛᱟᱱ ᱨᱮ ᱱᱟᱦᱟᱪᱟᱨ ᱥᱮ ᱵᱮᱵᱟᱹᱲᱤᱡ ᱠᱚ ᱠᱟᱹᱢᱤ ᱟᱠᱟᱫᱼᱟ, ᱱᱩᱠᱩ ᱫᱚ ᱥᱚᱨᱠᱟᱨ ᱟᱭᱤᱱ ᱥᱨᱩᱝᱠᱷᱚᱞᱟ ᱵᱤᱵᱷᱟᱜᱽ ᱯᱟᱦᱴᱟ ᱥᱮᱫ ᱠᱷᱚᱱ ᱡᱟᱦᱟᱸ ᱞᱮᱠᱟ ᱱᱩᱠᱩ ᱥᱟᱡᱟ ᱧᱟᱢ ᱨᱮᱭᱟᱜ ᱠᱟᱛᱷᱟ, ᱚᱠᱚᱭ ᱯᱷᱟᱸᱥᱤ, ᱚᱠᱚᱭ ᱫᱚ ᱟᱡᱤᱵᱚᱱ ᱠᱟᱨᱟᱫᱚᱱᱰᱚ, ᱥᱮ ᱪᱮᱫ ᱞᱮᱠᱟᱱ ᱥᱟᱡᱟ IPC Aadhaar ᱛᱮ ᱦᱩᱭᱩᱜᱼᱟ, ᱱᱚᱣᱟ ᱥᱚᱨᱠᱟᱨ ᱩᱱᱠᱩ ᱪᱮᱛᱟᱱ ᱨᱮ ᱛᱩᱨᱚᱱᱛ ᱮ ᱠᱟᱨᱣᱟᱭ ᱢᱟ᱾ ᱟᱨ ᱛᱮᱦᱮᱧ ᱟᱵᱚ ᱥᱚᱥᱟᱥᱚᱱ ᱵᱮᱵᱚᱥᱛᱷᱟ ᱨᱮ ᱥᱩᱫᱷᱟᱹᱨ ᱞᱟᱹᱜᱤᱫ ᱵᱚᱱ ᱪᱟᱦᱟᱣᱮᱫᱼᱟ, ᱡᱟᱦᱟᱸ ᱠᱚ ᱱᱤᱛᱚᱜ ᱥᱚᱥᱟᱥᱚᱱ ᱵᱮᱵᱚᱥᱛᱷᱟ ᱪᱟᱞᱟᱜ ᱠᱟᱱᱟ, ᱡᱟᱦᱟᱸ ᱫᱚ ᱢᱟᱱᱚᱵ ᱚᱫᱷᱤᱠᱟᱨ ᱠᱚ ᱩᱞᱞᱚᱝᱜᱷᱚᱱᱚᱜ ᱠᱟᱱᱟ, ᱵᱷᱟᱨᱚᱛᱤᱭᱚ ᱥᱚᱝᱵᱤᱫᱷᱟᱱ ᱟᱭᱤᱱ ᱠᱚ ᱩᱞᱞᱚᱝᱜᱷᱚᱱᱚᱜ ᱠᱟᱱᱟ, ᱱᱚᱣᱟ ᱠᱚ ᱡᱮᱢᱚᱱ ᱟᱵᱚ ᱥᱚᱢᱟᱡᱽ ᱥᱚᱥᱟᱥᱚᱱ ᱵᱮᱵᱚᱥᱛᱷᱟ ᱥᱮ ᱢᱟᱹᱡᱷᱤ ᱯᱟᱨᱜᱟᱱᱟ ᱥᱤᱥᱴᱮᱢ ᱥᱚᱝᱵᱤᱫᱷᱟᱱ ᱟᱫᱷᱟᱨ ᱛᱮ ᱦᱩᱭᱩᱜ ᱢᱟ, ᱡᱚᱛᱚ ᱦᱚᱲ ᱵᱷᱟᱨᱚᱛ ᱫᱤᱥᱚᱢ ᱨᱮ ᱱᱮᱭᱟᱭ ᱠᱚ ᱧᱟᱢ ᱢᱟ᱾ ᱟᱨ ᱫᱤᱥᱚᱢ ᱦᱚᱲ ᱞᱟᱹᱜᱤᱫ ᱤᱧ ᱛᱮᱦᱮᱧ ᱱᱚᱣᱟ ᱜᱮ ᱢᱮᱱ ᱥᱟᱱᱟᱭᱤᱧᱟ ᱡᱮ ᱛᱮᱦᱮᱧ ᱱᱩᱠᱩ ᱡᱟᱦᱟᱸ ᱯᱮᱭᱟ ᱛᱤᱨᱞᱟᱹ ᱪᱮᱛᱟᱱ ᱨᱮ ᱡᱟᱦᱟᱸ ᱵᱮᱵᱟᱹᱲᱤᱡ ᱦᱩᱭᱮᱱᱟ, ᱱᱚᱜᱼᱚᱭ ᱟᱵᱚ ᱚᱱᱟ ᱴᱮᱠᱟᱣ ᱫᱟᱨᱟᱢ ᱦᱚᱸ ᱢᱟ, ᱵᱷᱟᱨᱚᱛ ᱨᱮᱱ ᱥᱟᱱᱟᱢ ᱛᱤᱨᱞᱟᱹ, ᱟᱹᱫᱤᱵᱟᱹᱥᱤ ᱥᱟᱶ ᱟᱨ ᱮᱴᱟᱜ ᱛᱤᱨᱞᱟᱹ ᱠᱚᱦᱚᱸ ᱟᱠᱚ ᱵᱷᱟᱨᱚᱛ ᱫᱤᱥᱚᱢ ᱨᱮ ᱢᱟᱱᱣᱟ ᱞᱮᱠᱟ ᱠᱚ ᱡᱤᱣᱤᱫ ᱫᱟᱲᱮᱭᱟᱜ ᱢᱟ ᱟᱨ ᱱᱮᱭᱟᱭ ᱥᱟᱞᱟᱜ ᱠᱚ ᱵᱟᱧᱪᱟᱣ ᱫᱟᱲᱮᱭᱟᱜ ᱢᱟ᱾ ᱠᱟᱨᱚᱱ ᱛᱮᱦᱮᱧ ᱟᱞᱮ ᱱᱚᱰᱮ ᱯᱩᱛᱲᱟᱹ ᱞᱮ ᱨᱟᱯᱟᱜ ᱠᱮᱜᱼᱟ ᱟᱨ ᱫᱟᱹᱵᱤ ᱥᱟᱠᱟᱢ ᱞᱮ ᱮᱢ ᱠᱮᱜᱼᱟ᱾ ᱟᱫᱚ ᱢᱟ, ᱤᱧ ᱯᱟᱥᱴᱟ ᱠᱷᱚᱱ ᱫᱚ ᱱᱤᱱᱟᱹᱜ ᱜᱮ, ᱥᱟᱱᱟᱢ ᱠᱚ᱾ ᱥᱩᱱᱤᱛᱟ ᱠᱟᱠᱟ! ଆଦିବାସୀ ମହିଳାଙ୍କୁ ନ୍ୟାୟ ପ୍ରଦାନ କରାଯାଉ। ଲକ୍ଷ୍ମୀ ମୁର୍ମୁ ଆଦିବାସୀ ମହିଳାଙ୍କୁ ନ୍ୟାୟ ପ୍ରଦାନ କରାଯାଉ। ସେଙ୍ଗେଲ ଅଭିଯାନ ବାରିପଦା ଜୋନାଲ କମିଟିର ସଭାପତି। ଆଜି 5/9/2022, ଆଜି ସାନ୍ତାଳୀ ଭାଷା ବିଜେତା ପୂର୍ବତନ ସାଂସଦ ସାଲଖାନ ମୁର୍ମୁଙ୍କର ଆହ୍ୱାନ କ୍ରମେ ଆଜି ଭାରତର ପାଞ୍ଚଟି ପ୍ରଦେଶ ତଥା ଓଡ଼ିଶା ସମେତ ଝାଡ଼ଖଣ୍ଡ, ବିହାର, ବେଙ୍ଗଲ, ଆସାମରେ ଆଜି ତିନ ଅପରାଧୀମାନଙ୍କର କୁଶପୁତ୍ତଳିକା ଦହନ କରାଯାଇଛି। କାରଣ ଏଇ ତିନ ଅପରାଧୀ ଝାଡ଼ଖଣ୍ଡର ଗୁମଲା ଜିଲ୍ଲା ଏବଂ ଡୁମକା ଜିଲ୍ଲା ଏବଂ ଏ ଦୁଇଟି ଜିଲ୍ଲାର ତିନୋଟି ଆଦିବାସୀ ମହିଳାମାନଙ୍କୁ ରେପ୍, ଧର୍ଷଣ କରି ହତ୍ୟା କରାଯାଇଛି। ତେଣୁ ଏଇ ତିନ ଅପରାଧୀ ଆମର ଭାରତ ଦେଶ ପାଇଁ, ସମ୍ବିଧାନ ପାଇଁ ଏବଂ ସମାଜ ପାଇଁ ଖତରନାକ ଏମାନେ ମଣିଷ ଅଟନ୍ତି। ଏମାନେ ହେଉଛନ୍ତି ଆମର ଶାହରୁଖ ହୁସେନ, ଅରମାନ ଅଂସାରୀ ଏବଂ ରାକ୍ଷସ ରୂପୀ ଗୋଟେ ଆମ ନିଲମ୍ବିତ, ମାନେ ବିଜେପିର ମହିଳା ସୀମା ପାତ୍ରା। ଏ ତିନି ଅପରାଧୀମାନଙ୍କୁ କଠୋରରୁ କଠୋର ଦଣ୍ଡ ଦିଆଯିବାକୁ ଆମେ ଆଜି ଦାବି କରୁଅଛୁ ଏବଂ ଦାବିପତ୍ର ଆମେ ଆଜି ମୟୂରଭଞ୍ଜ ଜିଲ୍ଲାର ଡିଏମ୍ ମାର୍ଫତରେ ଆମେ ରାଷ୍ଟ୍ରପତିଙ୍କୁ ଆଜି ପଠେଇଲୁ। ଏବଂ ଦାବିଗୁଡ଼ିକୁ ମଧ୍ୟରୁ ହେଉଛି ଆମର ସେ ତିନ ପରିବାରମାନଙ୍କୁ, ପୀଡ଼ିତ ପରିବାରମାନଙ୍କୁ ନ୍ୟାୟ ଏବଂ ସୁରକ୍ଷା ପ୍ରଦାନ କରାଯାଉ ଏବଂ ତିନି ପରିବାରର ଭରଣ ପୋଷଣ ବା କ୍ଷତିପୂରଣ ପାଇଁ ପ୍ରତ୍ୟେକ ପରିବାରକୁ କୋଟିଏ ଲେଖାଏଁ ଟଙ୍କା ପ୍ରଦାନ କରାଯାଉ। ଏବଂ ଏହିପରି ଘଟଣା ଆମର ଆଦିବାସୀ ସମାଜରେ ମଧ୍ୟ ଯେଉଁ ମାନେ ନିରନ୍ତର ଜାରି ରହିଛି, ସେଗୁଡ଼ିକ ହେଉଛି ଯେଉଁ ନାଶାପାନ, ଅନ୍ଧବିଶ୍ୱାସ, କୁସଂସ୍କାର, ଡାହାଣୀ ନାଁରେ ହତ୍ୟା, ଏହିସବୁ ମାନେ ଚାଲିଛି ଆମ ସମାଜରେ ବି। ଏଇଟା ବି ଆମେ ଆଜି ରାଷ୍ଟ୍ରପତିଙ୍କୁ ଦାବି ଭାବରେ ଜଣାଉଛୁ ଯେ ତୁରନ୍ତ ଏଇ ଆମର ସମାଜରେ ଯେଉଁ କୁପ୍ରଥା ଗୁଡ଼ିକୁ ଚାଲିଛି, ଏହାକୁ ହଟେଇବା ପାଇଁ ସରକାର ତରଫରୁ ଯୋଜନା ପ୍ରସ୍ତୁତ କରି ଗୋଟେ କାର୍ଯ୍ୟଦଳ ଗଠନ କରନ୍ତୁ। ମାନେ ଏହି ଆଶା ନେଇ ଆଜି ଆମେ ସରକାର ପାଖରେ ଦାବି କରୁଛୁ ଏବଂ ଆଜି ଆମ ଆଦିବାସୀ ସମାଜ ମଧ୍ୟ ଏକ ଜାଗ୍ରତ ସମାଜ ବା ସମୃଦ୍ଧି ସମାଜ ଭାବରେ ଗଠନ ହଉ। ନମସ୍କାର।